ᱮᱱᱨᱮᱦᱚᱸ ᱟᱹᱞᱤᱧ ᱯᱟᱦᱴᱟ ᱥᱮᱱ ᱡᱟᱦᱟᱸ ᱢᱤᱫᱴᱮᱱ ᱥᱯᱮᱥᱟᱞ ᱠᱚᱥᱪᱮᱱ ᱛᱮᱦᱮᱧ ᱥᱟᱱᱟᱢ ᱜᱮᱞᱤᱧ ᱠᱩᱠᱞᱤ ᱠᱚ ᱛᱟᱦᱮᱱᱟ, ᱟᱵᱮᱱ ᱦᱚᱸᱞᱤᱧ ᱠᱩᱠᱞᱤ ᱵᱟᱲᱟ ᱵᱮᱱᱟ ᱠᱤ ᱛᱮᱦᱮᱧ ᱥᱤᱠᱷᱱᱟᱹᱛ ᱵᱟᱠᱷᱨᱟ ᱛᱮᱵᱚ ᱜᱟᱞᱢᱟᱨᱟᱣ ᱠᱮᱜᱼᱟ, ᱪᱤᱠᱤ ᱵᱟᱠᱷᱨᱟ ᱛᱮᱵᱚ ᱜᱟᱞᱢᱟᱨᱟᱣ ᱠᱮᱜᱼᱟ, ᱯᱟᱹᱨᱥᱤ ᱵᱟᱠᱷᱨᱟ ᱛᱮᱵᱚ ᱜᱟᱞᱢᱟᱨᱟᱣ ᱠᱮᱜᱼᱟ, ᱞᱮᱠᱤᱱ ᱮᱱᱨᱮᱦᱚᱸ ᱟᱹᱞᱤᱧ ᱡᱟᱦᱟᱸ ᱢᱤᱫᱴᱮᱱ ᱠᱟᱛᱷᱟ ᱟᱹᱞᱤᱧᱟᱜ ᱢᱚᱱᱮᱨᱮ ᱱᱤᱛᱚᱜ ᱦᱟᱹᱵᱤᱡ ᱛᱮ ᱡᱟᱦᱟᱸ ᱤᱭᱟᱹᱜ ᱠᱟᱱᱟ, ᱨᱟᱠᱟᱵ ᱠᱟᱱᱟ, ᱚᱱᱟ ᱠᱟᱛᱷᱟ ᱫᱚ ᱱᱤᱭᱟᱹ ᱠᱟᱱᱟ ᱡᱮ ᱟᱵᱚ ᱥᱟᱹᱨᱤᱜᱮ ᱛᱟᱭᱱᱚᱢ ᱜᱮᱭᱟ ᱵᱚ, ᱱᱤᱛᱚᱜ ᱚᱞᱚᱜ ᱯᱟᱲᱦᱟᱣ ᱨᱮ ᱤᱱᱟᱹᱜ ᱵᱟᱝ ᱵᱚ ᱤᱭᱟᱹ ᱠᱟᱫᱟ, ᱥᱤᱠᱷᱱᱟᱹᱛ ᱟᱵᱚᱣᱟᱜ ᱯᱟᱹᱨᱥᱤ ᱦᱚᱸ ᱤᱱᱟᱹᱜ ᱵᱟᱝ ᱵᱚ ᱞᱟᱦᱟ ᱫᱟᱲᱮ ᱠᱟᱫᱟ᱾ ᱞᱮᱠᱤᱱ ᱡᱟᱦᱟᱸ ᱜᱚᱵᱷᱚᱨᱱᱢᱮᱱᱴ, ᱛᱚ ᱟᱵᱚ ᱢᱮᱱᱟ ᱠᱤ ᱟᱵᱚ ᱫᱚ ᱤᱠᱳᱱᱚᱢᱤᱠᱟᱞᱤ ᱟᱵᱚ ᱫᱚ ᱣᱤᱠ ᱜᱮᱭᱟ, ᱟᱵᱚᱣᱟᱜ ᱫᱚ ᱤᱱᱟᱹᱜ ᱚᱞᱚᱜ ᱞᱟᱦᱟ ᱥᱮᱱ ᱯᱟᱲᱦᱟᱣ ᱨᱮᱱᱟᱜ ᱤᱱᱟᱹᱜ ᱴᱟᱠᱟ ᱯᱚᱭᱥᱟ ᱵᱟᱹᱱᱩᱜ ᱛᱟᱵᱚᱱᱟ, ᱱᱟᱦᱟᱜ ᱡᱩᱜᱽ ᱟᱫᱷᱟᱨ ᱛᱮ ᱟᱵᱚ ᱴᱟᱠᱟ ᱯᱚᱭᱥᱟ ᱵᱟᱝ ᱵᱚ ᱠᱷᱚᱨᱪᱟ ᱫᱟᱲᱮᱭᱟᱜ ᱠᱟᱱ ᱠᱷᱟᱹᱛᱤᱨ ᱵᱟᱝ ᱵᱚ ᱯᱟᱲᱦᱟᱣ ᱫᱟᱲᱮᱭᱟᱜ ᱠᱟᱱᱟ᱾ ᱡᱟᱦᱟᱸᱭ ᱠᱚᱫᱚ ᱥᱟᱦᱟᱨ ᱠᱚᱨᱮ ᱵᱚ ᱛᱟᱦᱮᱱ ᱠᱟᱱᱟ, ᱡᱟᱦᱟᱸᱭ ᱠᱚᱫᱚ ᱱᱩᱠᱨᱤ ᱪᱟᱹᱠᱨᱤ ᱢᱮᱱᱟᱜᱼᱟ, ᱩᱱᱠᱩ ᱫᱚ ᱡᱟᱹᱥᱛᱤ ᱵᱚ ᱯᱟᱲᱦᱟᱜ ᱠᱟᱱᱟ᱾ ᱞᱮᱠᱤᱱ ᱟᱹᱛᱩ ᱫᱤᱥᱚᱢ ᱨᱮ ᱱᱚᱣᱟ ᱢᱤᱫᱴᱮᱱ ᱧᱮᱞ ᱜᱟᱱᱚᱜᱼᱟ ᱠᱤ ᱢᱮᱠᱥᱤᱢᱟᱢ ᱜᱚᱵᱷᱚᱨᱱᱢᱮᱱᱴ ᱥᱟᱨᱟ ᱯᱷᱮᱥᱤᱞᱤᱴᱤ ᱮᱢᱚᱜ ᱠᱟᱱᱟᱭ, ᱮᱱᱨᱮᱦᱚᱸ ᱟᱵᱚᱨᱮᱱ ᱜᱤᱫᱽᱨᱟᱹ ᱠᱚ ᱚᱱᱠᱟ ᱵᱟᱝ ᱠᱚ ᱯᱟᱲᱦᱟᱜ ᱠᱟᱱᱟ᱾ ᱟᱨ ᱪᱮᱫᱟᱜ, ᱢᱟᱱᱮ, ᱱᱚᱣᱟ ᱠᱟᱨᱚᱱ ᱫᱚ ᱪᱮᱫᱟᱜ ᱵᱟᱝ ᱠᱚ ᱯᱟᱲᱦᱟᱜ ᱠᱟᱱᱟ? ᱜᱟᱨᱡᱮᱱᱟᱜ ᱜᱟᱹᱞᱛᱤ ᱥᱮ ᱟᱵᱚᱨᱮᱱ ᱮᱡᱩᱠᱮᱥᱚᱱ ᱥᱤᱥᱴᱮᱢ ᱱᱚᱝᱠᱟ ᱵᱟᱹᱱᱩᱜᱼᱟ, ᱟᱵᱚᱨᱮᱱ ᱴᱤᱪᱟᱨ ᱠᱚ ᱡᱟᱦᱟᱸᱭ ᱢᱮᱱᱟᱜ ᱠᱚᱣᱟ ᱩᱱᱠᱩ ᱢᱚᱡᱽ ᱠᱚᱛᱮ ᱵᱟᱝ ᱠᱚ ᱯᱟᱲᱦᱟᱣ ᱠᱚᱣᱟ, ᱭᱟ ᱟᱵᱚᱨᱮᱱ ᱜᱨᱟᱢ ᱯᱨᱚᱛᱤᱱᱤᱫᱷᱤ ᱡᱟᱦᱟᱸᱭ ᱢᱮᱱᱟᱜ ᱠᱚᱣᱟ ᱩᱱᱠᱩ ᱵᱮᱥ ᱛᱮ ᱱᱚᱣᱟ ᱵᱟᱝ ᱠᱚ ᱨᱤᱠᱟᱹᱭᱮᱫᱟ ᱠᱤ ᱟᱵᱚᱨᱮᱱ ᱜᱤᱫᱽᱨᱟᱹ ᱪᱮᱠᱟ ᱵᱟᱝ ᱠᱚ ᱯᱟᱲᱦᱟᱜ ᱠᱟᱱᱟ? ᱱᱚᱣᱟ ᱨᱮᱱᱟᱜ ᱨᱤᱡᱚᱱ ᱫᱚ ᱪᱮᱫ ᱠᱟᱱᱟ, ᱥᱯᱮᱥᱟᱞ ᱨᱤᱡᱚᱱ ᱫᱚ ᱪᱮᱫ ᱠᱟᱱᱟ, ᱟᱨ ᱱᱚᱣᱟ ᱪᱮᱠᱟᱛᱮ ᱴᱷᱤᱠᱚᱜ ᱛᱟᱵᱚᱱᱟ, ᱱᱟᱯᱟᱭᱚᱜ ᱛᱟᱵᱚᱱᱟ, ᱱᱚᱣᱟ ᱤᱫᱤ ᱠᱟᱛᱮ ᱡᱩᱫᱤ ᱵᱟᱨ ᱠᱟᱛᱷᱟ ᱵᱮᱱ ᱨᱚᱲ ᱠᱷᱟᱱ ᱫᱚ ᱟᱹᱰᱤ ᱨᱟᱹᱥᱠᱟᱹ ᱞᱤᱧ ᱵᱩᱡᱷᱟᱹᱣ ᱠᱮᱭᱟ᱾ ᱟᱹᱰᱤ ᱟᱹᱰᱤ ᱥᱟᱨᱦᱟᱣ ᱯᱨᱮᱢ ᱢᱟᱨᱰᱤ ᱜᱚᱢᱠᱮ, ᱟᱹᱰᱤ ᱫᱟᱢᱟᱱ ᱠᱟᱛᱷᱟ᱾ ᱟᱨ ᱮᱠᱫᱚᱢ ᱡᱟᱦᱟᱸ ᱯᱚᱭᱮᱱᱴ ᱵᱤᱱ ᱢᱮᱱᱮᱜᱼᱟ, ᱚᱱᱟ ᱫᱚ ᱟᱹᱞᱤᱧ ᱦᱚᱸ ᱟᱹᱰᱤ ᱞᱤᱧ ᱮᱱᱟᱞᱟᱭᱥᱤᱥ ᱟᱠᱟᱫᱼᱟ᱾ ᱟᱨ ᱢᱟᱹᱡᱷᱤ ᱯᱟᱨᱜᱟᱱᱟ ᱢᱟᱦᱟᱞ ᱨᱤᱱᱤᱡ ᱡᱟᱦᱟᱸᱭ ᱠᱚ ᱢᱮᱱᱟᱜ ᱠᱚ, ᱩᱱᱠᱩ ᱥᱟᱞᱟᱜ ᱥᱟᱶᱛᱮ ᱟᱹᱞᱤᱧ ᱟᱹᱛᱩ ᱫᱤᱥᱚᱢ ᱥᱮᱱ ᱠᱟᱛᱮ ᱦᱚᱸ ᱱᱚᱣᱟ ᱠᱚᱞᱤᱧ ᱧᱮᱞ ᱟᱠᱟᱫᱼᱟ᱾ ᱟᱹᱞᱤᱧ ᱪᱷᱩᱴᱤ ᱫᱤᱱ ᱠᱚᱨᱮ ᱟᱹᱞᱤᱧ ᱫᱚ ᱦᱟᱱᱛᱮ ᱱᱟᱛᱮ ᱫᱚ ᱵᱟᱹᱞᱤᱧ ᱛᱟᱦᱮᱱᱟ᱾ ᱚᱠᱛᱚ ᱠᱚ ᱧᱟᱢ ᱞᱮᱠᱷᱟᱡ ᱠᱟᱹᱴᱤᱡ ᱞᱤᱧ ᱥᱮᱱᱚᱜᱼᱟ ᱟᱨ ᱚᱸᱰᱮᱱᱟᱜ ᱠᱷᱳᱡᱽ ᱠᱷᱚᱵᱚᱨ ᱞᱤᱧ ᱦᱟᱛᱟᱣᱟ᱾ ᱟᱹᱰᱤ ᱥᱟᱺᱜᱤᱧ ᱫᱚ ᱵᱟᱹᱞᱤᱧ ᱥᱮᱱᱚᱜᱼᱟ, ᱡᱟᱢᱥᱮᱫᱽᱯᱩᱨ ᱠᱷᱚᱱ 20 ᱠᱤᱞᱳᱢᱤᱴᱟᱨ, 30 ᱠᱤᱞᱳᱢᱤᱴᱟᱨ ᱡᱟᱦᱟᱸ ᱥᱮᱫ ᱜᱮ, ᱡᱟᱦᱟᱸ ᱪᱤᱱᱦᱟᱹᱯ ᱚᱲᱟᱜ ᱜᱮ ᱥᱮᱱ ᱮᱱᱟ, ᱚᱱᱛᱮᱱᱟᱜ ᱟᱹᱛᱩ ᱨᱮᱭᱟᱜ ᱠᱷᱚᱵᱚᱨ ᱞᱤᱧ ᱦᱟᱛᱟᱣᱟ᱾ ᱚᱱᱟ ᱫᱚ ᱟᱹᱞᱤᱧᱟᱜ ᱱᱤᱡᱮᱨᱟᱜ ᱡᱟᱦᱟᱸ ᱢᱚᱱᱮᱨᱮ ᱠᱩᱠᱞᱤ ᱛᱟᱦᱮᱱᱟ, ᱚᱱᱟ ᱨᱮᱭᱟᱜ ᱛᱮᱞᱟ ᱞᱟᱹᱜᱤᱫ ᱞᱤᱧ ᱥᱮᱱᱚᱜᱼᱟ᱾ ᱚᱱᱟ ᱥᱟᱶ ᱥᱟᱶᱛᱮ ᱠᱟᱹᱴᱤᱡ ᱴᱟᱭᱤᱢ ᱦᱚᱸ ᱯᱟᱥᱚᱜ ᱛᱟᱹᱞᱤᱧᱟ ᱟᱨ ᱠᱟᱹᱴᱤᱡ ᱢᱟᱭᱤᱱᱰ ᱦᱚᱸ ᱯᱷᱨᱮᱥᱚᱜ ᱛᱟᱹᱞᱤᱧᱟ᱾ ᱣᱟᱨᱠᱤᱝ ᱯᱤᱨᱤᱭᱚᱰ ᱠᱚ ᱟᱹᱰᱤ, ᱟᱹᱞᱤᱧᱟᱜ ᱣᱟᱨᱠᱤᱝ ᱥᱴᱟᱭᱤᱞ ᱦᱚᱸ ᱟᱹᱰᱤ ᱦᱟᱨᱰ ᱜᱮᱭᱟ, ᱛᱚ ᱟᱹᱰᱤ ᱴᱮᱱᱥᱚᱱ ᱛᱟᱦᱮᱱ ᱛᱟᱹᱞᱤᱧᱟ᱾ ᱮᱱᱠᱷᱟᱱ ᱠᱟᱹᱴᱤᱡ ᱯᱷᱨᱤ ᱞᱤᱧ ᱧᱟᱢᱟ, ᱥᱮᱱᱚᱜ ᱟᱹᱞᱤᱧ ᱚᱸᱰᱮ, ᱱᱟᱯᱟᱭ ᱥᱟᱺᱦᱤᱡ ᱞᱤᱧ ᱟᱹᱭᱠᱟᱹᱣᱟ᱾ ᱟᱨ ᱟᱹᱞᱤᱧ ᱮᱠᱞᱟ ᱫᱚ, ᱮᱠᱞᱟ ᱛᱟᱦᱮᱱ ᱠᱷᱟᱱ ᱮᱠᱞᱟ ᱥᱮᱱᱚᱜ ᱠᱟᱱᱟ, ᱥᱮᱱᱚᱜ ᱟᱹᱞᱤᱧ, ᱵᱟᱠᱷᱟᱡ ᱡᱟᱦᱟᱸᱭ ᱜᱮ ᱥᱟᱱᱛᱟᱲ ᱫᱟᱫᱟ ᱠᱚ ᱢᱮᱱᱟᱜ ᱠᱚᱣᱟ ᱟᱞᱮᱨᱤᱡ, ᱥᱟᱶᱛᱟ ᱨᱮ ᱩᱱᱠᱩ ᱥᱟᱞᱟᱜ ᱦᱚᱸ ᱥᱮᱱ ᱫᱚ ᱦᱩᱭᱩᱜ ᱜᱮᱭᱟ᱾ ᱱᱚᱣᱟ ᱨᱮᱭᱟᱜ ᱡᱟᱦᱟᱸ ᱫᱚᱵᱤᱱ ᱞᱟᱹᱭ ᱠᱮᱜᱼᱟ ᱠᱤ ᱱᱚᱣᱟ ᱮᱰᱩᱠᱮᱥᱚᱱ ᱯᱚᱞᱤᱥᱤ ᱨᱮ ᱟᱵᱚᱣᱟᱜ ᱥᱟᱱᱛᱟᱲ ᱠᱚᱣᱟᱜ ᱱᱚᱣᱟ ᱛᱟᱭᱱᱚᱢ ᱨᱮᱭᱟᱜ ᱠᱟᱨᱚᱱ ᱫᱚ ᱪᱮᱫ ᱠᱟᱱᱟ? ᱮᱰᱩᱠᱮᱥᱚᱱ ᱨᱮ ᱛᱤᱱ ᱥᱟᱱᱟᱢ ᱮᱰᱩᱠᱮᱥᱚᱱ ᱱᱚᱣᱟ ᱨᱮ ᱢᱮᱱᱟᱜᱼᱟ, ᱚᱞᱪᱤᱠᱤ ᱦᱚᱸᱵᱚᱱ ᱞᱟᱹᱭᱮᱜᱼᱟ ᱟᱨ modern education, education means education, ᱡᱟᱦᱟᱸ ᱫᱚ ᱚᱞᱚᱜ ᱯᱟᱲᱦᱟᱣ ᱵᱚᱱ ᱢᱮᱱᱮᱜᱼᱟ᱾ ᱱᱚᱰᱮ ᱨᱮᱭᱟᱜ ᱯᱨᱚᱛᱷᱚᱢ ᱠᱟᱨᱚᱱ ᱫᱚ ᱦᱩᱭᱩᱜ ᱠᱟᱱᱟ ᱟᱵᱚᱣᱟᱜ ᱠᱟᱞᱪᱟᱨ, ᱢᱟᱱᱮ ᱟᱵᱚᱣᱟᱜ ᱥᱚᱝᱥᱠᱨᱤᱛᱤ, ᱟᱵᱚᱣᱟᱜ ᱛᱟᱞᱟᱨᱮ ᱯᱟᱲᱦᱟᱣ ᱞᱮᱠᱷᱟᱣ ᱨᱮᱭᱟᱜ ᱱᱚᱣᱟ ᱫᱷᱟᱨᱱᱟ ᱜᱮ ᱵᱟᱹᱱᱩᱜᱼᱟ᱾ ᱚᱱᱟ ᱨᱮᱭᱟᱜ ᱢᱮᱱ ᱠᱟᱨᱚᱱ ᱫᱚ ᱦᱩᱭᱩᱜ ᱠᱟᱱᱟ ᱱᱟᱜ, ᱥᱮᱫᱟᱭ ᱠᱷᱚᱱ ᱜᱮ ᱟᱵᱚᱣᱟᱜ ᱡᱟᱦᱟᱸ ᱪᱤᱠᱤ ᱵᱟ ᱞᱤᱯᱤ, ᱩᱱᱟᱹᱜ ᱛᱟᱭᱚᱢ ᱨᱮ ᱪᱮᱫ ᱞᱟᱹᱜᱤᱫ ᱟᱵᱤᱥᱠᱟᱨ ᱟᱠᱟᱱᱟ, ᱡᱟᱦᱟᱸ ᱫᱚ 1925 ᱨᱮ ᱦᱩᱭ᱾ ᱚᱱᱟᱛᱮ ᱵᱟᱲᱟᱭᱚᱜ ᱠᱟᱱᱟ ᱠᱤ ᱟᱵᱚ ᱫᱚ ᱥᱮᱫᱟᱭ ᱠᱷᱚᱱ ᱜᱮ ᱱᱚᱣᱟ ᱯᱟᱲᱦᱟᱣ ᱞᱮᱠᱷᱟᱣ ᱥᱮᱫ ᱫᱚ ᱵᱟᱝ, ᱚᱞ ᱛᱚᱞ ᱨᱮᱫᱚ ᱠᱟᱹᱴᱤᱡ ᱵᱚᱱ ᱵᱤᱥᱥᱟᱥ ᱫᱚ ᱟᱵᱚᱣᱟᱜ ᱠᱚᱢ ᱜᱮᱭᱟ᱾ ᱱᱤᱛᱚᱝ ᱵᱚᱱ ᱵᱟᱲᱟᱭ ᱧᱟᱢᱮᱜᱼᱟ ᱡᱮ ᱵᱚᱱ ᱵᱷᱩᱞ ᱟᱠᱟᱫᱼᱟ ᱢᱮᱱᱛᱮ, ᱠᱤᱱᱛᱩ ᱩᱱ ᱡᱚᱠᱷᱚᱱ ᱨᱮ ᱦᱟᱲᱟᱢ ᱦᱟᱯᱲᱟᱢ ᱠᱚᱫᱚ ᱵᱷᱩᱞ ᱫᱚ ᱵᱟᱠᱚ ᱵᱷᱩᱞ ᱟᱠᱟᱫᱼᱟ, ᱠᱤᱱᱛᱩ ᱞᱩᱴᱤ ᱞᱩᱴᱤ ᱞᱩᱛᱩᱨ ᱞᱩᱛᱩᱨ ᱛᱮ ᱯᱟᱥᱱᱟᱣ ᱦᱤᱡᱩᱜ ᱠᱟᱱ ᱛᱟᱦᱮᱱᱟ ᱢᱮᱱ ᱫᱮᱭᱟ ᱛᱚ ᱩᱱᱠᱩ ᱦᱚᱸ ᱱᱚᱣᱟ ᱨᱮᱭᱟᱜ ᱛᱤᱱᱟᱹᱜ ᱫᱟᱢ ᱦᱩᱭᱩᱜᱼᱟ ᱟᱜᱟᱢ ᱫᱤᱱ ᱨᱮ ᱩᱱᱠᱩ ᱵᱟᱠᱚ ᱩᱭᱦᱟᱹᱨ ᱛᱤᱭᱳᱜ ᱫᱟᱲᱮᱭᱟᱜᱼᱟ᱾ ᱚᱱᱟ ᱫᱤᱭᱟᱛᱮ ᱱᱟᱦᱟᱜ ᱡᱩᱜᱽ ᱨᱮ ᱟᱵᱚᱣᱟᱜ ᱥᱟᱶᱛᱟ ᱨᱮ, ᱟᱵᱚᱣᱟᱜ ᱥᱚᱢᱟᱡᱽ ᱨᱮ ᱱᱚᱣᱟ ᱠᱟᱞᱪᱟᱨ ᱵᱟᱹᱱᱩᱜᱼᱟ ᱚᱞᱚᱜ ᱯᱟᱲᱦᱟᱣ ᱨᱮ᱾ ᱱᱚᱣᱟ ᱠᱷᱟᱹᱞᱤ ᱟᱹᱛᱩ ᱫᱤᱥᱚᱢ ᱨᱮ, ᱵᱟᱡᱟᱨ ᱛᱟᱞᱟ ᱨᱮ ᱱᱚᱣᱟ ᱫᱚ ᱢᱮᱱᱟᱜᱼᱟ ᱠᱤ ᱯᱟᱲᱦᱟᱣ ᱞᱮᱠᱷᱟᱣ ᱨᱮᱭᱟᱜ ᱠᱟᱞᱪᱟᱨ ᱫᱚ ᱩᱱᱟᱹᱜ ᱫᱚ ᱵᱟᱹᱱᱩᱜᱼᱟ ᱡᱟᱦᱟᱸ ᱮᱴᱟᱜ ᱡᱟᱹᱛᱤ ᱠᱚᱣᱟᱜ, ᱟᱨ ᱚᱱᱠᱟ ᱠᱩᱨᱩᱢᱩᱴᱩ ᱦᱚᱸ ᱵᱟᱹᱱᱩᱜᱼᱟ᱾ ᱱᱚᱣᱟ ᱫᱚᱵᱚᱱ ᱞᱟᱹᱭ ᱠᱮᱭᱟ ᱱᱚᱣᱟ ᱟᱵᱚᱣᱟᱜ ᱥᱟᱢᱟᱡᱤᱠ ᱨᱮᱭᱟᱜ ᱟᱨ ᱤᱭᱟᱹ ᱨᱮᱭᱟᱜ, ᱚᱱᱟ ᱫᱚᱵᱚᱱ ᱠᱟᱹᱴᱤᱡ ᱠᱟᱹᱴᱤᱡ ᱱᱤᱛᱚᱝ ᱵᱚᱱ ᱥᱩᱫᱷᱟᱨ ᱦᱚᱸ ᱥᱩᱫᱷᱟᱨᱮᱜᱼᱟ ᱢᱟᱹᱡᱷᱤ ᱯᱟᱨᱜᱟᱱᱟ ᱢᱟᱦᱟᱞ ᱵᱟ ᱟᱨᱢᱟ ᱚᱨᱜᱟᱱᱟᱭᱡᱮᱥᱚᱱ ᱠᱚ ᱵᱟᱵᱚᱫ ᱛᱮ, ᱵᱟ ᱱᱚᱝᱠᱟᱱᱤᱡ ᱟᱵᱚ ᱢᱟᱨᱥᱟᱞ ᱜᱚᱢᱠᱮ ᱵᱟ ᱚᱱᱠᱟ ᱥᱩᱠᱨᱟᱢ ᱥᱚᱨᱮᱱ ᱜᱚᱢᱠᱮ ᱞᱮᱠᱟᱱᱤᱡ ᱟᱭᱢᱟ ᱦᱚᱲ ᱠᱚ ᱢᱮᱱᱟᱜ ᱠᱚᱣᱟ, ᱱᱩᱠᱩ ᱠᱟᱹᱴᱤᱡ ᱥᱤᱠᱷᱱᱟᱹᱛ ᱞᱟᱹᱜᱤᱫ ᱠᱚ ᱟᱹᱰᱤ ᱡᱳᱨᱥᱳᱨ, ᱟᱨ ᱤᱧ ᱦᱚᱸ ᱱᱚᱣᱟ ᱥᱤᱠᱷᱱᱟᱹᱛ ᱞᱟᱹᱜᱤᱫ ᱫᱚ ᱟᱹᱰᱤ ᱡᱳᱨᱥᱳᱨ ᱜᱮ᱾ ᱥᱤᱠᱷᱱᱟᱹᱛ ᱨᱮᱭᱟᱜ ᱤᱧᱟᱹᱜ ᱢᱮᱱ ᱫᱚ ᱠᱟᱨᱚᱱ ᱠᱟᱱᱟ, ᱤᱧ ᱱᱚᱠᱨᱤ ᱪᱟᱹᱠᱨᱤ ᱟᱨ ᱟᱭᱢᱟ ᱡᱤᱱᱤᱥ ᱞᱤᱧ ᱥᱤᱠᱷᱱᱟᱹᱛ ᱞᱟᱹᱜᱤᱫ, ᱢᱟᱱᱮ ᱚᱱᱟ ᱡᱟ ᱦᱟᱢᱮᱴ ᱞᱟᱹᱜᱤᱫ ᱥᱤᱠᱷᱱᱟᱹᱛ ᱫᱚ ᱵᱟᱹᱞᱤᱧ ᱢᱮᱱᱟ, ᱚᱱᱟ ᱫᱚ ᱴᱷᱤᱠ ᱜᱮᱭᱟ, ᱚᱱᱟ ᱦᱚᱸ ᱞᱟᱹᱠᱛᱤ ᱠᱟᱱ ᱜᱮᱭᱟ, ᱪᱟᱹᱠᱨᱤ ᱦᱚᱸ, ᱪᱟᱹᱠᱨᱤ ᱛᱟᱦᱮᱸ ᱞᱮᱠᱷᱟᱱ ᱟᱹᱰᱤ ᱱᱟᱯᱟᱭ ᱛᱟᱦᱮᱱᱟ ᱜᱷᱟᱨᱚᱸᱡᱽ ᱠᱚ, ᱠᱤᱱᱛᱩ ᱥᱤᱠᱷᱱᱟᱹᱛ ᱫᱚ ᱡᱟᱦᱟᱸᱭ ᱪᱟᱥ ᱨᱮᱭᱟᱜ ᱢᱚᱱᱮ ᱦᱚᱸ ᱢᱮᱱᱟᱜ ᱛᱟᱭᱟ, ᱩᱱᱤ ᱦᱚᱸ ᱠᱟᱹᱴᱤᱡ ᱫᱚ ᱚᱞᱚᱜ ᱯᱟᱲᱦᱟᱣ ᱢᱟ᱾ ᱚᱞᱚᱜ ᱯᱟᱲᱦᱟᱣ ᱞᱮᱠᱷᱟᱡ ᱩᱱᱤᱭᱟᱜ ᱪᱟᱥ ᱪᱮᱫ ᱞᱮᱠᱟᱛᱮ ᱱᱟᱯᱟᱭᱚᱜᱼᱟ, ᱚᱠᱟ ᱥᱟᱨ ᱮᱢ ᱞᱮᱠᱷᱟᱡ ᱱᱟᱯᱟᱭ ᱥᱟᱺᱦᱤᱡ ᱩᱱᱤᱭᱟᱜ ᱤᱭᱟᱹ ᱪᱟᱞᱟᱜᱼᱟ᱾ ᱫᱤᱯᱚᱠ ᱢᱟᱨᱟᱱᱰᱤ ᱜᱚᱢᱠᱮ, ᱠᱟᱹᱴᱤᱡ ᱢᱟᱭᱤᱠ ᱵᱚᱱ ᱚᱯᱷ ᱢᱟ ᱱᱟᱜ᱾ ᱛᱚ ᱪᱮᱫ ᱞᱮᱠᱟᱛᱮ ᱩᱱᱠᱩᱣᱟᱜ ᱱᱟᱯᱟᱭ ᱥᱟᱺᱦᱤᱡ ᱵᱚᱱ ᱥᱟᱨ, ᱡᱟᱦᱟᱸ ᱫᱚᱵᱚᱱ ᱜᱩᱨᱤᱡ ᱟᱨ ᱮᱢᱟᱱ ᱛᱮᱢᱟᱱ ᱡᱟᱦᱟᱸ ᱢᱮᱱᱟᱜ, ᱚᱱᱟ ᱪᱮᱫ ᱚᱠᱟᱴᱟᱜ ᱮᱢ ᱞᱮᱠᱷᱟᱡ ᱱᱟᱯᱟᱭᱚᱜᱼᱟ, ᱚᱱᱟ ᱵᱚᱱ ᱫᱤᱥᱟ ᱦᱩᱫᱤᱥ ᱫᱟᱲᱮᱭᱟᱜᱼᱟ᱾ ᱚᱱᱟ ᱞᱟᱹᱜᱤᱫ ᱥᱤᱠᱷᱱᱟᱹᱛ ᱫᱚ ᱩᱱᱠᱩ ᱦᱚᱸ ᱞᱟᱹᱠᱛᱤᱭᱟ ᱡᱟᱦᱟᱸ ᱪᱟᱹᱥᱤᱵᱟᱹᱥᱤ ᱠᱟᱱᱟ᱾ ᱢᱤᱫᱴᱤᱡ ᱵᱟᱡᱟᱨ ᱦᱚᱲ ᱵᱟ ᱤᱭᱟᱹ ᱞᱟᱹᱜᱤᱫ, ᱡᱟᱦᱟᱸ ᱪᱟᱹᱠᱨᱤ ᱦᱟᱢᱮᱴ ᱞᱟᱹᱜᱤᱫ ᱫᱚ ᱵᱟᱝ᱾ ᱮᱱᱠᱷᱟᱡ ᱟᱨᱚ ᱟᱨ ᱢᱤᱫᱴᱤᱡ ᱡᱤᱱᱤᱥ ᱢᱮᱱᱟᱜᱼᱟ, ᱥᱤᱠᱷᱱᱟᱹᱛ ᱛᱟᱦᱮᱸ ᱞᱮᱠᱷᱟᱡ ᱪᱮᱫ ᱟᱢ ᱞᱟᱹᱜᱤᱫ ᱱᱟᱯᱟᱭᱟ, ᱟᱢ ᱞᱟᱹᱜᱤᱫ ᱵᱟᱹᱲᱤᱡᱼᱟ, ᱱᱚᱣᱟ ᱫᱚ ᱟᱢ ᱱᱟᱯᱟᱭ ᱥᱟᱺᱦᱤᱡ ᱱᱤᱡᱮ ᱜᱮ ᱛᱩᱞᱟᱹ ᱡᱚᱠᱷᱟ ᱫᱟᱲᱮᱭᱟᱜᱼᱟᱢ᱾ ᱚᱠᱚᱭᱟᱜ ᱦᱚᱸ ᱦᱮᱞᱯ ᱵᱟ ᱚᱠᱚᱭᱟᱜ ᱦᱚᱸ ᱜᱚᱲᱚ ᱵᱟ ᱜᱚᱜᱚᱲᱚ ᱵᱟᱭ ᱞᱟᱹᱠᱛᱤᱜᱼᱟ᱾ ᱟᱢ ᱱᱤᱡᱮ ᱛᱮᱜᱮ ᱛᱩᱞᱟᱹ ᱡᱚᱠᱷᱟ ᱫᱟᱲᱮᱭᱟᱜᱼᱟᱢ ᱚᱠᱟᱴᱟᱜ ᱱᱟᱯᱟᱭᱟ, ᱚᱠᱟᱴᱟᱜ ᱵᱟᱝ᱾ ᱱᱚᱣᱟ ᱫᱚ ᱦᱩᱭᱱᱟ ᱥᱳᱥᱟᱞ ᱨᱮᱭᱟᱜ ᱟᱨ ᱤᱭᱟᱹ ᱨᱮᱭᱟᱜ ᱞᱤᱧ ᱞᱟᱹᱭᱮᱜᱼᱟ᱾ ᱡᱟᱦᱟᱸ ᱫᱚ ᱯᱚᱞᱤᱴᱤᱠᱟᱞ ᱵᱟ ᱟᱭᱢᱟ ᱡᱤᱱᱤᱥ ᱞᱤᱧ ᱞᱟᱹᱭᱮᱜᱼᱟ ᱵᱟ ᱜᱚᱨᱢᱮᱱᱴ ᱨᱮᱭᱟᱜ ᱜᱮ᱾ ᱱᱚᱣᱟ ᱨᱮᱭᱟᱜ ᱠᱟᱨᱚᱱ ᱫᱚ ᱯᱨᱚᱛᱷᱚᱢ ᱫᱚ ᱡᱟᱦᱟᱸ ᱛᱤᱱᱟᱹᱜ ᱟᱵᱚᱨᱮᱱ ᱡᱚᱱ ᱯᱨᱚᱛᱤᱱᱤᱫᱷᱤ ᱠᱚ ᱢᱮᱱᱟᱜ ᱠᱚᱣᱟ, ᱡᱟᱦᱟᱸᱭ ᱯᱟᱨᱴᱤ ᱨᱮᱜᱮ ᱛᱟᱦᱮᱱ ᱢᱟ, ᱩᱱᱠᱩ ᱵᱟᱲᱟᱭᱟᱠᱚ ᱠᱤ ᱦᱚᱲ ᱡᱟᱦᱟᱸ ᱛᱤᱱᱟᱹᱜ ᱢᱩᱨᱚᱠ ᱠᱚ ᱛᱟᱦᱮᱱᱟ, ᱩᱱᱟᱹᱜ ᱟᱞᱮᱭᱟᱜ ᱨᱩᱡᱤ ᱨᱩᱴᱤ ᱪᱟᱞᱟᱜᱼᱟ, ᱟᱞᱮᱭᱟᱜ ᱡᱟᱦᱟᱸ ᱥᱤᱴ ᱵᱟ ᱟᱞᱮᱭᱟᱜ ᱡᱟᱦᱟᱸ ᱯᱚᱫ ᱩᱱᱟᱹᱜ ᱫᱤᱱ ᱛᱟᱦᱮᱱᱟ᱾ ᱟᱨ ᱚᱱᱟ ᱫᱤᱭᱮ ᱛᱮ ᱩᱱᱠᱩ ᱮᱰᱩᱠᱮᱥᱚᱱ ᱫᱚ ᱟᱹᱰᱤ ᱠᱚᱢ ᱜᱮ᱾ ᱱᱚᱣᱟ ᱠᱷᱟᱹᱞᱤ ᱡᱷᱟᱲᱠᱷᱚᱸᱰ ᱯᱚᱱᱚᱛ ᱨᱮᱭᱟᱜ ᱵᱟᱝ, ᱜᱚᱴᱟ ᱱᱚᱣᱟ ᱵᱷᱟᱨᱚᱛ ᱡᱟᱠᱟᱛ ᱨᱮᱭᱟᱜ ᱤᱧ ᱜᱟᱞᱢᱟᱨᱟᱣ ᱮᱫᱟ᱾ ᱱᱚᱰᱮ ᱥᱤᱥᱴᱮᱢ ᱜᱮ ᱵᱷᱤᱱᱟᱹ᱾ ᱡᱮ ᱯᱟᱲᱦᱟᱣ, ᱩᱱᱠᱩ ᱵᱟᱲᱟᱭᱟᱠᱚ ᱱᱩᱠᱩ ᱯᱟᱲᱦᱟᱣ ᱞᱮᱠᱷᱟᱡ, ᱥᱮᱬᱟ ᱞᱮᱠᱷᱟᱡ, ᱮᱱᱠᱷᱟᱡ ᱤᱧ ᱪᱮᱫ ᱱᱟᱯᱟᱭᱟ ᱵᱟᱝ ᱱᱟᱯᱟᱭᱟ ᱚᱱᱟ ᱩᱱᱠᱩ ᱵᱟᱲᱟᱭ ᱧᱟᱢ, ᱚᱱᱟ ᱫᱤᱭᱟᱛᱮ ᱩᱱᱠᱩ ᱱᱚᱣᱟ ᱨᱮ ᱵᱟᱝ ᱢᱮᱱᱟᱜᱼᱟ᱾ ᱥᱮᱠᱮᱱᱰ ᱡᱟᱦᱟᱸ ᱢᱮᱱᱟᱜᱼᱟ, ᱱᱤᱛᱚᱝ ᱡᱟᱦᱟᱸ ᱜᱚᱨᱢᱮᱱᱴ ᱟᱜ ᱯᱚᱞᱤᱥᱤ, ᱟᱭᱢᱟ ᱠᱤᱪᱷᱲᱤ ᱫᱟᱠᱟ ᱠᱚ ᱮᱢᱚᱜ ᱠᱟᱱᱟ, ᱟᱭᱢᱟ ᱡᱮ ᱮᱱ ᱨᱮᱦᱚᱸ ᱜᱤᱫᱟᱹᱨ ᱠᱚ ᱵᱟᱭ ᱥᱮᱱᱚᱜ ᱠᱟᱱᱟ᱾ ᱱᱚᱣᱟ ᱡᱚᱛᱚ ᱡᱟᱹᱛᱤ ᱨᱮᱜᱮ ᱢᱮᱱᱟᱜᱼᱟ, ᱡᱚᱛᱚ ᱤᱭᱟᱹ ᱨᱮᱜᱮ ᱢᱮᱱᱟᱜᱼᱟ ᱱᱟᱜ᱾ ᱥᱟᱣᱩᱛᱷ ᱥᱮᱫ ᱠᱟᱹᱴᱤᱡ ᱠᱚᱢ ᱢᱮᱱᱟᱜᱼᱟ, ᱚᱸᱰᱮ ᱯᱟᱲᱦᱟᱣ ᱞᱮᱠᱷᱟ ᱨᱮ ᱟᱹᱰᱤ ᱚᱸᱰᱮᱱᱟᱜ ᱠᱟᱞᱪᱟᱨ ᱢᱮᱱᱟᱜᱼᱟ᱾ ᱟᱨ ᱟᱵᱚ ᱥᱮᱫ ᱫᱚ ᱚᱱᱟ ᱞᱟᱹᱜᱤᱫ ᱜᱮ ᱠᱚᱢ ᱢᱮᱱᱟᱜᱼᱟ, ᱚᱱᱟ ᱡᱟᱦᱟᱸ ᱫᱚ ᱥᱳᱥᱟᱞ ᱨᱮᱭᱟᱜ ᱯᱨᱚᱵᱞᱮᱢ ᱵᱚᱱ ᱞᱟᱹᱭ ᱠᱮᱫ ᱜᱮ᱾ ᱚᱱᱟ ᱥᱟᱶ ᱥᱟᱶᱛᱮ ᱟᱭᱳ ᱵᱟᱵᱟ ᱦᱚᱸ ᱵᱟ ᱡᱟᱦᱟᱸ ᱦᱟᱲᱟᱢ ᱠᱚᱦᱚᱸ ᱢᱮᱱᱟᱜ ᱠᱚᱣᱟ, ᱯᱩᱨᱩᱫᱷᱩᱞ ᱠᱚ ᱢᱮᱱᱟᱜ, ᱩᱱᱠᱩ ᱦᱚᱸ ᱩᱱᱟᱹᱜ ᱫᱚ ᱵᱟᱠᱚ ᱡᱳᱨ ᱮᱢᱟ᱾ ᱟᱨ ᱟᱵᱚ ᱡᱟᱦᱟᱸ ᱫᱚᱵᱚᱱ ᱢᱟᱹᱡᱷᱤ ᱯᱟᱨᱜᱟᱱᱟ ᱢᱟᱦᱟᱞ ᱢᱮᱱᱟᱜᱼᱟ, ᱡᱚᱜᱽ ᱢᱟᱹᱡᱷᱤᱭᱟᱜ ᱠᱟᱹᱢᱤ ᱜᱮ ᱪᱮᱫ ᱠᱟᱱᱟ? ᱩᱱᱤ ᱢᱟᱛᱚ ᱟᱹᱛᱩ ᱫᱤᱥᱚᱢ ᱵᱟ ᱚᱱᱟ ᱜᱟᱶᱞᱟ ᱵᱟ ᱚᱱᱟ ᱴᱚᱞᱟ ᱜᱮ ᱦᱟᱨ ᱥᱟᱢᱴᱟᱣᱟ᱾ ᱮᱱᱠᱷᱟᱡ ᱚᱸᱰᱮᱱᱤᱡ ᱜᱤᱫᱽᱨᱟᱹ ᱠᱚ ᱚᱞᱚᱜ ᱠᱚ ᱥᱮᱱᱚᱜ ᱠᱟᱱᱟ ᱥᱮ ᱵᱟᱝ ᱥᱮᱱᱚᱜ ᱠᱟᱱᱟ, ᱚᱱᱟ ᱫᱚ ᱪᱮᱫ ᱞᱟᱹᱜᱤᱫ ᱵᱟᱠᱚ ᱥᱮᱱᱚᱜ? ᱠᱷᱟᱹᱞᱤ ᱵᱟᱯᱞᱟ ᱵᱤᱦᱟᱹ ᱪᱷᱩᱛ ᱪᱷᱟᱹᱴᱭᱟᱹᱨ ᱨᱮᱜᱮ ᱵᱚᱱ ᱥᱮᱱᱚᱜᱼᱟ, ᱚᱱᱟ ᱫᱚ ᱵᱟᱝ᱾ ᱢᱟᱹᱡᱷᱤ ᱵᱟᱵᱟ ᱠᱚᱣᱟᱜ ᱟᱨ ᱡᱚᱜᱽ ᱢᱟᱹᱡᱷᱤ, ᱡᱚᱜᱽ ᱢᱟᱹᱡᱷᱤᱭᱟᱜ ᱫᱚ ᱥᱯᱮᱥᱟᱞᱤ ᱠᱟᱹᱢᱤ ᱠᱟᱱᱟ ᱱᱚᱣᱟ ᱜᱮ, ᱡᱮ ᱟᱵᱚᱨᱮᱱ ᱡᱩᱣᱟᱹᱱ ᱠᱚ, ᱜᱤᱫᱟᱹᱨ ᱠᱚ ᱠᱷᱟᱨᱟᱯ ᱚᱨᱥᱚᱝ ᱛᱮ ᱵᱟ ᱦᱟᱱᱛᱮ ᱱᱟᱛᱮ ᱢᱟ ᱛᱚ ᱵᱟᱠᱚ ᱪᱟᱞᱟᱜ ᱠᱟᱱᱟ᱾ ᱯᱟᱨᱟᱱᱤᱠᱟᱜ ᱫᱚ ᱞᱮᱠᱷᱟ ᱡᱚᱠᱷᱟ, ᱢᱟᱱᱮ ᱚᱞ ᱛᱚᱞ ᱠᱟᱹᱢᱤ ᱠᱟᱱᱟ ᱱᱟᱜ, ᱠᱟᱹᱣᱰᱤ ᱠᱚ ᱵᱟ ᱡᱟᱦᱟᱸ ᱜᱮ ᱠᱩᱲᱟᱹᱭ ᱠᱚ ᱢᱮᱱᱟᱜᱼᱟ, ᱚᱱᱟ ᱠᱚ᱾ ᱱᱟᱭᱠᱮ ᱵᱟᱵᱟ ᱢᱟ ᱛᱚ ᱵᱚᱸᱜᱟ ᱵᱩᱨᱩ, ᱠᱤᱱᱛᱩ ᱡᱚᱜᱽ ᱢᱟᱹᱡᱷᱤᱭᱟᱜ ᱠᱷᱟᱹᱞᱤ ᱡᱟᱦᱟᱸ ᱯᱳᱥᱴ, ᱡᱟᱦᱟᱸ ᱯᱚᱫᱽ ᱦᱟᱢᱮᱴ ᱞᱟᱹᱜᱤᱫ ᱢᱟ ᱛᱚ ᱵᱟᱝᱟ, ᱩᱱᱤᱭᱟᱜ ᱱᱚᱣᱟ ᱜᱮ ᱠᱟᱹᱢᱤ ᱠᱟᱱᱟ᱾ ᱥᱤᱸᱜᱟᱲ ᱵᱮᱲᱟ ᱢᱚᱱᱮ ᱵᱮᱱ ᱚᱸᱰᱮ ᱞᱟᱜᱽᱲᱮ ᱟᱠᱷᱲᱟ ᱦᱩᱭᱩᱜ ᱠᱟᱱᱟ, ᱚᱸᱰᱮ ᱜᱤᱫᱟᱹᱨ ᱠᱚ, ᱡᱩᱣᱟᱹᱱ ᱜᱤᱫᱟᱹᱨ ᱠᱚᱲᱟ ᱠᱩᱲᱤ ᱠᱚ ᱱᱟᱯᱟᱭ ᱥᱟᱺᱦᱤᱡ ᱢᱮᱱᱟᱜ ᱠᱚᱣᱟ ᱥᱮ ᱵᱟᱝ, ᱥᱩᱞᱩᱠ ᱥᱟᱹᱜᱟᱹᱭ ᱢᱮᱱᱟᱜ ᱛᱟᱠᱚᱣᱟ ᱥᱮ ᱵᱟᱝᱟ, ᱠᱳᱱᱳ ᱠᱷᱟᱨᱟᱯ ᱠᱟᱹᱢᱤ ᱢᱟᱛᱚ ᱵᱟᱝ ᱦᱩᱭᱩᱜᱼᱟ᱾ ᱱᱚᱣᱟ ᱜᱮ ᱡᱚᱜᱽ ᱢᱟᱹᱡᱷᱤᱭᱟᱜ ᱠᱟᱹᱢᱤ ᱠᱟᱱᱟ᱾ ᱟᱨ ᱱᱚᱝᱠᱟ ᱧᱮᱞ ᱧᱟᱢ ᱞᱮᱠᱷᱟᱱ ᱫᱚᱨᱵᱟᱨ ᱦᱚᱸ ᱞᱟᱹᱠᱛᱤ ᱠᱟᱱᱟ᱾ ᱪᱮᱫ ᱞᱟᱹᱜᱤᱫ ᱚᱱᱠᱟ ᱦᱩᱭᱩᱜᱼᱟ ᱟᱨ ᱩᱱᱠᱩ ᱢᱮᱱ ᱦᱚᱦᱚ ᱠᱟᱛᱮ ᱩᱱᱠᱩ ᱦᱚᱸ ᱵᱟᱨᱚᱱ ᱢᱟᱛᱟᱣ, ᱱᱚᱣᱟ ᱠᱚ ᱢᱮᱱᱟᱜ ᱜᱮᱭᱟ ᱱᱟᱜ᱾ ᱱᱚᱣᱟ ᱮᱰᱩᱠᱮᱥᱚᱱ ᱯᱚᱞᱤᱥᱤ ᱟᱨ ᱢᱤᱫᱴᱤᱡ ᱡᱟᱦᱟᱸ ᱫᱚᱵᱚᱱ ᱞᱟᱹᱭᱮᱫᱼᱟ ᱱᱟᱜ, ᱡᱟᱦᱟᱸ ᱚᱞᱪᱤᱠᱤ ᱵᱟᱵᱚᱫ ᱛᱮ ᱤᱧ ᱢᱮᱱ ᱨᱮᱭᱟᱜ ᱥᱟᱱᱟ ᱢᱮᱱᱟᱜᱼᱟ᱾ ᱚᱞᱪᱤᱠᱤ ᱫᱚ ᱡᱟᱱᱟᱢ ᱟᱠᱟᱱᱟ ᱩᱲᱤᱥᱥᱟ ᱨᱮ, ᱦᱟᱨᱟ ᱢᱟᱨᱟᱝ ᱠᱟᱱᱟ ᱡᱷᱟᱲᱠᱷᱚᱸᱰ ᱨᱮ, ᱥᱯᱮᱥᱟᱞᱤ ᱱᱚᱣᱟ ᱩᱲᱤᱥᱥᱟ ᱥᱩᱨ ᱨᱮᱭᱟᱜ ᱡᱷᱟᱲᱠᱷᱚᱸᱰ ᱯᱚᱱᱚᱛ ᱨᱮ᱾ ᱠᱤᱱᱛᱩ ᱡᱟᱦᱟᱸ ᱫᱩᱢᱠᱟ ᱥᱮᱫ, ᱚᱱᱛᱮ ᱢᱟ ᱵᱟᱭ ᱥᱮᱱ ᱟᱠᱟᱱᱟ᱾ ᱚᱱᱟ ᱨᱮᱭᱟᱜ ᱫᱚ ᱠᱟᱨᱚᱱ ᱦᱩᱭ ᱟᱠᱟᱱᱟ, ᱚᱸᱰᱮ ᱫᱚ ᱟᱹᱰᱤ ᱜᱤᱨᱡᱟ ᱵᱚᱸᱜᱟ ᱥᱟᱱᱛᱟᱲ ᱠᱚ ᱢᱮᱱᱟᱜ ᱠᱚᱣᱟ᱾ ᱩᱱᱠᱩ ᱢᱚᱱᱮᱭᱟ ᱠᱚ ᱱᱤᱛᱚᱝ ᱚᱞᱪᱤᱠᱤ ᱞᱮ ᱞᱟᱦᱟᱱᱛᱤ ᱥᱮᱱ ᱥᱮᱱᱟ᱾ ᱱᱤᱛᱚᱝ ᱦᱚᱸ ᱟᱭᱢᱟ ᱚᱨᱜᱟᱱᱟᱭᱡᱮᱥᱚᱱ ᱠᱚ ᱚᱸᱰᱮ ᱟᱥᱲᱟ ᱠᱚ ᱠᱷᱩᱞᱟᱹᱣ ᱞᱟᱹᱜᱤᱫ ᱠᱚ ᱠᱩᱨᱩᱥᱩᱨᱩᱜ ᱠᱟᱱᱟ, ᱠᱤᱱᱛᱩ ᱚᱸᱰᱮᱱᱤᱡ ᱞᱳᱠᱟᱞ ᱦᱚᱲ ᱟᱹᱰᱤ ᱠᱚ ᱵᱤᱨᱳᱫᱷᱮᱜᱼᱟ ᱱᱚᱣᱟ ᱵᱟᱵᱚᱫ᱾ ᱚᱠᱚᱭ ᱢᱚᱪᱟ ᱪᱮᱛᱟᱱ ᱨᱮ ᱵᱤᱨᱳᱫᱷᱮᱜᱼᱟ, ᱵᱟᱠᱷᱟᱡ ᱛᱟᱭᱚᱢ ᱛᱮᱢᱟ ᱛᱚ ᱮᱠᱫᱚᱢ 100%᱾ ᱱᱚᱣᱟ ᱤᱧᱟᱹᱜ ᱮᱠᱫᱚᱢ ᱯᱟᱠᱠᱟ ᱠᱷᱚᱵᱚᱨ ᱢᱮᱱᱟᱜᱼᱟ, ᱟᱨ ᱚᱱᱟ ᱨᱮᱭᱟᱜ ᱤᱧ ᱩᱫᱟᱦᱚᱨᱚᱱ ᱦᱚᱸ ᱮᱢ ᱫᱟᱲᱮᱭᱟᱜᱼᱟ᱾ ᱡᱟᱭᱦᱳᱠ, ᱩᱱᱠᱩ ᱠᱟᱹᱴᱤᱡ ᱵᱩᱡᱷᱟᱹᱣ ᱮᱢᱟᱱ ᱛᱮᱢᱟᱱ ᱠᱟᱛᱮ ᱮᱱ ᱨᱮᱦᱚᱸ ᱠᱤᱪᱷᱩ ᱟᱥᱲᱟ ᱫᱚ ᱠᱷᱩᱞᱟᱹᱣ ᱟᱠᱟᱱ ᱜᱮᱭᱟ᱾ ᱟᱨ ᱩᱱᱠᱩ ᱢᱮᱱᱮᱫᱼᱟ ᱠᱚ ᱠᱤ ᱟᱞᱮ ᱴᱨᱟᱭᱵᱟᱞᱥ ᱨᱮᱭᱟᱜ, ᱟᱞᱮ ᱫᱚ ᱚᱞᱚᱜ ᱯᱟᱲᱦᱟᱜ ᱟᱞᱮ ᱤᱭᱟᱹ ᱨᱮ, ᱢᱤᱥᱚᱱᱟᱨᱤ ᱥᱠᱩᱞ ᱨᱮ, ᱟᱨ ᱱᱟᱯᱟᱭ ᱥᱟᱺᱦᱤᱡ ᱞᱮ ᱤᱝᱞᱤᱥ ᱠᱚ ᱪᱮᱫᱟ, ᱟᱨ ᱡᱚᱠᱷᱚᱱ ᱪᱟᱹᱠᱨᱤ ᱦᱩᱭᱩᱜᱼᱟ ᱩᱱ ᱡᱚᱠᱷᱚᱱ ST reservation ᱛᱮᱜᱮ ᱞᱮ ᱵᱚᱞᱚᱜᱼᱟ᱾ ᱩᱱᱠᱩᱣᱟᱜ ᱱᱚᱣᱟ ᱢᱟᱱᱥᱤᱠᱛᱟ ᱢᱮᱱᱟᱜᱼᱟ᱾ ᱱᱚᱣᱟ ᱫᱚ ᱟᱹᱰᱤ ᱥᱠᱮᱢ ᱟᱹᱰᱤ ᱫᱤᱱ ᱠᱷᱚᱱ ᱪᱟᱞᱟᱜ ᱠᱟᱱᱟ᱾ ᱱᱤᱛᱚᱝ ᱵᱚᱱ ᱠᱟᱹᱴᱤᱡ ᱩᱭᱦᱟᱹᱨ ᱛᱤᱭᱳᱜ ᱟᱠᱟᱫᱼᱟ, ᱛᱚ ᱮᱱᱠᱷᱟᱡ ᱵᱚᱱ ᱢᱟᱱᱟᱣ ᱵᱟᱛᱟᱣᱮᱫᱼᱟ ᱱᱟᱜ ᱟᱨ ᱱᱚᱣᱟ ᱵᱤᱨᱳᱫᱷ ᱦᱚᱸᱵᱚᱱ ᱵᱤᱨᱳᱫᱷ ᱠᱟᱱᱟ᱾ ᱡᱟᱦᱟᱸᱭ ᱢᱤᱥᱚᱱᱟᱨᱤ ᱥᱠᱩᱞ ᱨᱮ ᱯᱟᱲᱦᱟᱜ ᱟᱭ ᱟᱨ ᱡᱟᱦᱟᱸᱭ ᱵᱚᱥᱛᱟ ᱟᱛᱮ ᱜᱚᱨᱢᱮᱱᱴ ᱪᱟᱹᱠᱨᱤ ᱥᱠᱩᱞ ᱨᱮ ᱯᱟᱲᱦᱟᱜ ᱟᱭ, ᱡᱚᱠᱷᱚᱱ ᱵᱟᱱᱟ ᱦᱚᱲ ᱜᱮᱠᱤᱱ ᱠᱚᱢᱯᱤᱴᱤᱥᱚᱱ ᱨᱮᱠᱤᱱ ᱫᱩᱲᱩᱵᱼᱟ ᱟᱨ ᱚᱱᱟ ST ᱠᱳᱴᱟ ᱵᱷᱤᱛᱤᱨ ᱛᱮᱠᱤᱱ ᱫᱩᱲᱩᱵᱼᱟ, ᱮᱱᱠᱷᱟᱡ ᱡᱟᱦᱟᱸᱭ ᱵᱚᱥᱛᱟ ᱣᱟᱞᱟ ᱫᱚ ᱠᱟᱹᱴᱤᱡ ᱛᱟᱭᱚᱢ ᱨᱮᱜᱮ ᱛᱟᱦᱮᱱᱟ᱾ ᱮᱵᱷᱨᱮᱡᱽ ᱨᱮᱭᱟᱜ ᱜᱟᱞᱢᱟᱨᱟᱣ, ᱢᱤᱫᱴᱤᱡ ᱵᱟᱨᱭᱟ ᱫᱚ ᱟᱹᱰᱤ ᱠᱚ ᱴᱮᱞᱮᱱᱴ ᱛᱟᱦᱮᱱᱟ, ᱚᱱᱟ ᱫᱚ ᱴᱮᱞᱮᱱᱴ, ᱩᱱᱤᱭᱟᱜ ᱯᱟᱨᱥᱚᱱᱟᱞ ᱴᱮᱞᱮᱱᱴ, ᱮᱵᱷᱨᱮᱡᱽ ᱨᱮᱭᱟᱜ ᱜᱟᱞᱢᱟᱨᱟᱣ ᱞᱤᱧ ᱞᱟᱹᱭ᱾ ᱟᱨ ᱡᱟᱦᱟᱸᱭ ᱢᱤᱥᱚᱱᱟᱨᱤ ᱥᱠᱩᱞ ᱨᱮ ᱯᱟᱲᱦᱟᱜ ᱠᱟᱱᱟ, ᱩᱱᱤ ᱫᱚ ᱵᱮᱠ ᱵᱮᱧᱪᱟᱨ ᱦᱚᱸ ᱛᱟᱦᱮᱱᱟ, ᱡᱟᱦᱟᱸ ᱵᱮᱧᱪ ᱠᱞᱟᱥ ᱨᱮ ᱡᱚᱛᱚ ᱠᱷᱚᱱ ᱛᱟᱭᱚᱢ ᱨᱮ ᱛᱟᱦᱮᱱᱟ, ᱩᱱᱤᱭᱟᱜ ᱦᱚᱸ ᱨᱮᱡᱟᱞᱴ ᱫᱚ ᱱᱟᱯᱟᱭ ᱜᱮ ᱦᱩᱭᱩᱜᱼᱟ᱾ ᱪᱮᱫ ᱞᱟᱹᱜᱤᱫ? ᱩᱱᱤᱭᱟᱜ ᱜᱨᱳᱣᱤᱝ, ᱩᱱᱤᱭᱟᱜ ᱮᱰᱩᱠᱮᱥᱚᱱ, ᱩᱱᱤᱭᱟᱜ ᱥᱟᱱᱟᱢ ᱡᱤᱱᱤᱥ ᱚᱱᱠᱟ ᱦᱩᱭᱩᱜᱼᱟ᱾ ᱟᱨ ᱚᱱᱟ ᱦᱚᱸ ᱠᱟᱱᱟ, ᱩᱱ ᱡᱚᱠᱷᱚᱱ ᱡᱟᱦᱟᱸᱭ ᱥᱟᱱᱛᱟᱲ ᱠᱚ ᱵᱚᱸᱜᱟ ᱵᱩᱨᱩ ᱵᱚᱛᱚᱨ ᱛᱮ ᱵᱟ ᱦᱟᱭᱢᱟ ᱵᱚᱛᱚᱨ ᱛᱮ ᱵᱟ ᱦᱟᱱᱟ ᱪᱟᱹᱠᱨᱤ ᱞᱟᱞᱚᱪ ᱛᱮᱠᱚ ᱥᱮᱱ ᱠᱟᱱ, ᱢᱤᱫᱴᱤᱡ ᱦᱚᱲ ᱪᱟᱹᱠᱨᱤ ᱮᱢᱟ ᱟᱠᱟᱫᱮᱭᱟ ᱠᱚ ᱟᱨ ᱚᱱᱟ ᱚᱲᱟᱜ ᱨᱮᱱ 10-12 ᱦᱚᱲ ᱠᱚ ᱦᱟᱱᱛᱮ ᱠᱚ ᱢᱮᱥᱟ ᱟᱠᱟᱫ ᱠᱚᱣᱟ ᱠᱚ᱾ ᱛᱚ ᱱᱚᱣᱟ ᱩᱱ ᱡᱚᱠᱷᱚᱱ ᱥᱠᱮᱢ ᱛᱟᱦᱮᱸ ᱞᱮᱱᱟ᱾ ᱟᱨ ᱱᱤᱛᱚᱝ ᱦᱚᱸ ᱤᱧ ᱢᱟᱹᱡᱷᱤ ᱯᱟᱨᱜᱟᱱᱟ ᱴᱷᱮᱱ ᱱᱚᱣᱟ ᱜᱮ ᱟᱨᱫᱟᱥ ᱫᱚᱦᱚ ᱟᱠᱟᱫ ᱟᱹᱧ, ᱡᱟᱦᱟᱸᱭ ᱠᱚ ᱨᱩᱣᱟᱹᱲ ᱥᱟᱱᱟᱭᱮᱫ ᱠᱚᱣᱟ, ᱡᱟᱦᱟᱸᱭ ᱨᱮ ᱩᱱᱠᱩ ᱨᱮ ᱦᱟᱲᱟᱢ ᱦᱟᱯᱲᱟᱢ ᱠᱚ ᱵᱷᱩᱞ ᱟᱠᱟᱫᱼᱟ ᱠᱚ, ᱮᱱ ᱨᱮᱦᱚᱸ ᱩᱱᱠᱩ ᱨᱩᱣᱟᱹᱲ ᱨᱮᱭᱟᱜ ᱥᱟᱱᱟ ᱢᱮᱱᱟᱜᱼᱟ᱾ ᱛᱚ ᱱᱚᱣᱟ ᱤᱧ ᱵᱟᱨ ᱵᱟᱨ ᱜᱮ ᱢᱟᱹᱡᱷᱤ ᱯᱟᱨᱜᱟᱱᱟ ᱢᱟᱦᱟᱞ ᱨᱮ ᱠᱟᱛᱷᱟ ᱫᱚ ᱨᱟᱠᱟᱵ ᱜᱮ, ᱦᱮᱸ, ᱩᱱᱠᱩ ᱵᱚᱱ ᱟᱛᱟᱝ ᱫᱟᱨᱟᱢ ᱠᱚᱣᱟ ᱟᱨ ᱡᱟᱹᱛᱤ ᱫᱟᱠᱟ ᱮᱢ ᱠᱟᱛᱮ ᱩᱱᱠᱩᱣᱟᱜ ᱡᱟᱦᱟᱸ ᱥᱮᱫᱟᱭ ᱨᱮᱭᱟᱜ ᱯᱟᱹᱨᱤᱥ ᱢᱮᱱᱟᱜᱼᱟ, ᱚᱱᱟ ᱜᱮ ᱛᱟᱦᱮᱱ ᱢᱟ, ᱚᱱᱟ ᱵᱚᱸᱜᱟ ᱵᱩᱨᱩ ᱩᱱᱠᱩ ᱢᱟᱱᱟᱣ ᱵᱟᱛᱟᱣ ᱢᱟ, ᱱᱚᱣᱟ ᱨᱮᱭᱟᱜ ᱤᱧᱟᱹᱜ ᱢᱮᱱᱟᱜᱼᱟ᱾ ᱟᱨ ᱩᱱᱠᱩ ᱫᱮᱭᱟ ᱛᱮᱜᱮ ᱚᱱᱛᱮ ᱫᱚ ᱱᱟᱯᱟᱭ ᱥᱟᱺᱦᱤᱡ ᱵᱟᱝ ᱯᱟᱥᱱᱟᱣ ᱟᱠᱟᱱᱟ᱾ ᱟᱨ ᱱᱚᱣᱟ ᱟᱞᱮ ᱟᱵᱚ ᱥᱩᱫᱷᱩ ᱤᱯᱷᱮᱠᱴ ᱢᱮᱱᱟᱜ ᱵᱚᱱᱟ, ᱚᱱᱠᱟ ᱫᱚ ᱵᱟᱝ᱾ ᱩᱨᱟᱝ ᱠᱚ ᱛᱚ ᱟᱵᱚ ᱠᱷᱚᱱ ᱦᱚᱸ ᱰᱷᱮᱨ ᱵᱚᱱ ᱤᱯᱷᱮᱠᱴ ᱠᱟᱱᱟ᱾ ᱪᱮᱫ ᱞᱟᱹᱜᱤᱫ? ᱩᱨᱟᱝ ᱠᱚᱣᱟᱜ ᱠᱟᱹᱴᱤᱡ ᱜᱟᱯᱟᱞᱢᱟᱨᱟᱣ, ᱜᱟᱞᱢᱟᱨᱟᱣ ᱵᱷᱤᱱᱟᱹ, ᱟᱵᱚ ᱫᱚ ᱮᱱᱨᱮᱦᱚᱸ ᱱᱤᱨᱞᱟ ᱥᱟᱱᱛᱟᱲ ᱠᱟᱱᱟ ᱵᱚᱱ᱾ ᱚᱱᱟ ᱫᱤᱭᱮ ᱛᱮ ᱟᱵᱚᱣᱟᱜ ᱫᱚ ᱠᱟᱹᱴᱤᱡ ᱵᱟᱧᱪᱟᱣ ᱢᱮᱱᱟᱜ ᱵᱚᱱᱟ᱾ ᱩᱨᱟᱝ ᱠᱚᱫᱚ ᱟᱹᱰᱤ ᱰᱷᱮᱨ ᱠᱚ ᱰᱮᱢᱮᱡᱽ ᱠᱟᱱᱟ ᱚᱱᱟ ᱮᱨᱤᱭᱟ ᱨᱮ᱾ ᱚᱱᱟ ᱨᱮᱭᱟᱜ ᱦᱚᱸ ᱠᱟᱨᱚᱱ ᱛᱟᱦᱮᱸ ᱞᱮᱱᱟ, ᱨᱟᱸᱪᱤ ᱟᱨ ᱥᱩᱨ ᱥᱩᱯᱩᱨ ᱮᱨᱤᱭᱟ ᱨᱮᱫᱚ ᱢᱤᱥᱚᱱᱟᱨᱤ ᱠᱚ ᱛᱟᱦᱮᱸ ᱞᱮᱱᱟ ᱟᱨ ᱩᱱᱠᱩ ᱫᱮᱭᱟ ᱛᱮᱜᱮ ᱩᱱᱠᱩ ᱫᱚ ᱚᱱᱛᱮ ᱠᱚ ᱜᱚᱭᱚᱱ ᱪᱟᱞᱟᱣ ᱟᱠᱟᱱᱟ᱾ ᱚᱱᱠᱟᱜᱮ ᱱᱤᱛᱚᱝ ᱡᱟᱦᱟᱸ ᱮᱰᱩᱠᱮᱥᱚᱱ ᱡᱷᱟᱲᱠᱷᱚᱸᱰ ᱨᱮᱭᱟᱜ ᱵᱟ ᱳᱰᱤᱥᱟ ᱨᱮᱭᱟᱜ ᱢᱮᱱᱟᱜᱼᱟ, ᱚᱱᱟ ᱫᱚ ᱟᱹᱰᱤ ᱜᱮ ᱚᱞᱪᱤᱠᱤ ᱢᱟᱫᱽᱫᱷᱚᱢ ᱛᱮ ᱟᱹᱰᱤ ᱜᱮ ᱠᱷᱟᱨᱟᱯ ᱢᱮᱱᱟᱜᱼᱟ᱾ ᱟᱢᱟᱜ ᱢᱤᱫᱴᱤᱡ ᱥᱟᱵᱡᱮᱠᱴ ᱛᱟᱦᱮᱱᱟ ᱠᱤ ᱟᱢ ᱢᱤᱫᱴᱤᱡ ᱥᱴᱮᱱᱰᱟᱨᱰ ᱢᱤᱫᱴᱤᱡ ᱠᱞᱟᱥ ᱨᱮ ᱯᱟᱲᱦᱟᱜ ᱠᱟᱱᱟ, ᱟᱢᱟᱜ ᱢᱤᱫᱴᱤᱡ ᱦᱤᱱᱫᱤ ᱛᱮ ᱥᱟᱵᱡᱮᱠᱴ ᱢᱮᱱᱟᱜᱼᱟ, ᱛᱟᱨᱯᱚᱨᱮ ᱥᱟᱵᱥᱤᱰᱟᱨᱤ ᱥᱟᱵᱡᱮᱠᱴ ᱨᱮ ᱤᱝᱞᱤᱥ ᱢᱮᱱᱟᱜᱼᱟ, ᱢᱮᱛᱷᱥ ᱢᱮᱱᱟᱜᱼᱟ, ᱚᱱᱟ ᱥᱟᱶᱛᱮ ᱢᱤᱫᱴᱤᱡ ᱥᱟᱱᱛᱟᱲ ᱢᱮᱱᱟᱜᱼᱟ᱾ ᱠᱤᱱᱛᱩ ᱯᱚᱥᱪᱤᱢ ᱵᱟᱝᱜᱟᱞ ᱨᱮ ᱱᱚᱝᱠᱟ ᱦᱩᱭ ᱟᱠᱟᱱᱟ ᱟᱭᱢᱟ ᱰᱤᱥᱴᱨᱤᱠᱴ ᱠᱚᱨᱮ ᱠᱤ ᱠᱮᱡᱤ ᱠᱷᱚᱡ ᱯᱤᱡᱤ ᱫᱷᱟᱹᱨᱤᱡ ᱥᱟᱱᱛᱟᱲ ᱛᱮᱜᱮ ᱯᱟᱲᱦᱟᱣ ᱫᱟᱲᱮᱭᱟᱜᱼᱟ᱾ ᱥᱟᱭᱮᱱᱥ ᱨᱮᱭᱟᱜ ᱠᱤᱛᱟᱵ ᱢᱮᱱᱟᱜᱼᱟ, ᱚᱱᱟ ᱦᱚᱸ ᱥᱟᱱᱛᱟᱲ ᱛᱮ ᱪᱤᱠᱤ, ᱚᱞ ᱪᱤᱠᱤ ᱛᱮ᱾ ᱟᱨᱴᱥ ᱨᱮᱭᱟᱜ ᱠᱤᱛᱟᱵ ᱢᱮᱱᱟᱜᱼᱟ, ᱚᱱᱟ ᱦᱚᱸ ᱚᱞ ᱪᱤᱠᱤ ᱛᱮ᱾ ᱥᱟᱱᱟᱢ ᱡᱤᱱᱤᱥ ᱚᱞ ᱪᱤᱠᱤ ᱛᱮ ᱧᱟᱢᱚᱜᱼᱟ᱾ ᱤᱵᱷᱮᱱ ᱢᱮᱛᱷᱥ ᱨᱮᱭᱟᱜ ᱦᱚᱸ ᱚᱱᱟ ᱩᱱᱠᱩ ᱠᱩᱨᱩᱢᱩᱴᱩ ᱠᱚ ᱪᱷᱩᱴᱟᱹᱣ ᱟᱠᱟᱱᱟ᱾ ᱟᱨ ᱱᱤᱛᱚᱝ ᱚᱞ ᱪᱤᱠᱤᱭᱟᱜ ᱡᱚᱛᱚ ᱠᱷᱚᱡ ᱵᱮᱥᱴ ᱡᱟᱦᱟᱸ ᱠᱚᱱᱰᱤᱥᱚᱱ ᱢᱮᱱᱟᱜᱼᱟ ᱵᱟ ᱜᱚᱨᱢᱮᱱᱴ ᱦᱤᱥᱟᱹᱵ ᱛᱮ, ᱚᱱᱟ ᱫᱚ ᱡᱚᱛᱚ ᱠᱷᱚᱡ ᱱᱟᱯᱟᱭ ᱣᱮᱥᱴ ᱵᱮᱝᱜᱚᱞ ᱨᱮ ᱢᱮᱱᱟᱜᱼᱟ, ᱯᱚᱥᱪᱤᱢ ᱵᱟᱝᱜᱟᱞ ᱨᱮ᱾ ᱡᱷᱟᱲᱠᱷᱚᱸᱰ ᱨᱮ ᱩᱱᱟᱹᱜ ᱱᱟᱯᱟᱭ ᱵᱟᱝᱟ᱾ ᱦᱮᱸ, ᱟᱥᱲᱟ ᱠᱚ ᱟᱹᱰᱤ ᱢᱮᱱᱟᱜᱼᱟ, ᱟᱨ ᱥᱮ ᱚᱞᱪᱤᱠᱤ ᱵᱟᱲᱟᱭ ᱦᱚᱲ ᱦᱚᱸ ᱟᱹᱰᱤ ᱢᱮᱱᱟᱜ ᱠᱚᱣᱟ᱾ ᱟᱨ ᱱᱚᱰᱮᱱᱤᱡ ᱚᱞᱪᱤᱠᱤ ᱥᱮᱬᱟ ᱦᱚᱲ ᱜᱮ ᱚᱸᱰᱮ ᱠᱚ ᱢᱟᱪᱮᱛ ᱟᱠᱟᱱᱟ ᱵᱟ ᱯᱨᱚᱯᱷᱮᱥᱚᱨ ᱠᱟᱱᱟ ᱠᱚ᱾ ᱠᱤᱱᱛᱩ ᱡᱷᱟᱲᱠᱷᱚᱸᱰ ᱨᱮᱭᱟᱜ ᱯᱚᱞᱤᱥᱤ ᱫᱚ ᱟᱹᱰᱤ ᱜᱮ ᱰᱮᱢᱮᱡᱽ ᱠᱟᱱᱟ᱾ ᱟᱨ ᱱᱤᱛᱚᱝ ᱱᱟᱣᱟ ᱯᱚᱞᱤᱥᱤ ᱪᱮᱫ ᱟᱹᱜᱩ ᱟᱠᱟᱱᱟ, ᱚᱱᱟ ᱫᱚ ᱤᱧ ᱴᱷᱤᱠ ᱵᱟᱝ ᱯᱟᱲᱦᱟᱣ ᱟᱠᱟᱫᱟᱹᱧ, ᱚᱱᱟ ᱫᱤᱭᱮ ᱚᱱᱟ ᱨᱮᱭᱟᱜ ᱠᱚᱢᱮᱱᱴᱥ ᱵᱟ ᱚᱱᱟ ᱨᱮᱭᱟᱜ ᱤᱧᱟᱹᱜ ᱢᱮᱱ ᱨᱮᱭᱟᱜ ᱫᱚ ᱪᱮᱫ ᱦᱚᱸ ᱵᱟᱹᱱᱩᱜᱼᱟ᱾ ᱟᱨ ᱡᱟᱦᱟᱸ ᱱᱟᱣᱟ ᱮᱰᱩᱠᱮᱥᱚᱱ ᱯᱚᱞᱤᱥᱤ ᱥᱮᱱᱴᱨᱟᱞ ᱜᱚᱨᱢᱮᱱᱴ ᱟᱹᱜᱩ ᱟᱠᱟᱫ, ᱚᱱᱟ ᱫᱚ 2030 ᱛᱮ ᱯᱷᱩᱞᱞᱤ ᱞᱟᱹᱜᱩᱜᱼᱟ᱾ ᱟᱹᱰᱤ ᱥᱠᱩᱞ ᱨᱮ ᱞᱟᱹᱜᱩ ᱮᱦᱚᱵ ᱟᱠᱟᱱᱟ ᱱᱟᱦᱟᱜ 2022 ᱠᱷᱚᱱ ᱜᱮ, ᱠᱤᱱᱛᱩ 2030 ᱢᱟᱱᱮ 8 ᱵᱚᱪᱷᱚᱨ ᱵᱷᱤᱛᱤᱨ ᱛᱮ ᱯᱩᱨᱟᱱᱟ ᱮᱰᱩᱠᱮᱥᱚᱱ ᱯᱚᱞᱤᱥᱤ ᱫᱚ ᱴᱳᱴᱟᱞ ᱜᱮ ᱪᱟᱵᱟ ᱜᱚᱫᱚᱜᱼᱟ᱾ ᱟᱨ ᱱᱤᱛᱚᱝ ᱡᱟᱦᱟᱸᱭ ᱠᱚ ᱠᱟᱹᱴᱤᱡ ᱜᱤᱫᱟᱹᱨ ᱠᱚ ᱢᱮᱱᱟᱜ ᱠᱚᱣᱟ, ᱥᱴᱮᱱᱰᱟᱨᱰ 1, 2, 3, 4, ᱚᱱᱟ ᱦᱤᱥᱟᱹᱵ ᱛᱮ ᱩᱱ ᱡᱚᱠᱷᱚᱱ ᱫᱚ ᱩᱱᱠᱩ ᱞᱟᱹᱜᱤᱫ ᱟᱹᱰᱤ ᱞᱟᱵᱷ ᱢᱮᱱᱟᱜᱼᱟ᱾ ᱡᱟᱦᱟᱸ ᱦᱤᱞᱳᱜ ᱱᱚᱝᱠᱟᱱᱟᱜ ᱢᱤᱫᱴᱤᱡ ᱵᱚᱱ ᱥᱟᱛᱟᱢ ᱵᱚᱱ ᱫᱚᱦᱚᱭᱟ ᱱᱤᱭᱩ ᱮᱰᱩᱠᱮᱥᱚᱱ ᱯᱚᱞᱤᱥᱤ ᱵᱟᱵᱚᱫ ᱛᱮ, ᱮᱱᱠᱷᱟᱱ ᱤᱧ ᱵᱩᱴᱟᱹ ᱥᱟᱺᱦᱤᱡ ᱤᱧ ᱞᱟᱹᱭ ᱫᱟᱲᱮᱭᱟᱜᱼᱟ᱾ ᱟᱨ ᱱᱚᱣᱟ ᱢᱮᱱ ᱠᱟᱛᱮ ᱜᱮ ᱯᱨᱮᱢ ᱢᱟᱨᱰᱤ ᱜᱚᱢᱠᱮ, ᱛᱤᱱᱟᱹᱜ ᱞᱤᱧ ᱟᱹᱵᱤᱱᱟᱜ ᱡᱟᱦᱟᱸ ᱠᱩᱠᱞᱤ ᱨᱮᱭᱟᱜ ᱛᱮᱞᱟ ᱞᱤᱧ ᱮᱢ ᱫᱟᱲᱮᱭᱟᱜ ᱠᱟᱱᱟ ᱥᱮ ᱵᱟᱹᱞᱤᱧ ᱮᱢ ᱫᱟᱲᱮᱭᱟᱜ ᱠᱟᱱᱟ, ᱮᱱᱠᱷᱟᱡ ᱵᱤᱱ ᱞᱟᱹᱭᱟ, ᱟᱨ ᱵᱟᱹᱞᱤᱧ ᱜᱟᱱ ᱠᱟᱜ ᱠᱷᱟᱱ ᱟᱨᱚ ᱠᱚ ᱡᱟᱦᱟᱱᱟᱜ ᱠᱩᱠᱞᱤ ᱢᱮᱱᱟᱜ ᱠᱷᱟᱱ ᱚᱱᱟ ᱦᱚᱸᱞᱤᱧ ᱞᱟᱹᱭ ᱫᱟᱲᱮᱭᱟᱜᱼᱟ᱾ ᱢᱟ ᱡᱚᱦᱟᱨ ᱜᱮ᱾ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱨ, ᱡᱟᱦᱟᱸᱴᱟᱜ ᱵᱤᱱ ᱞᱟᱹᱭ ᱠᱮᱫᱟ, ᱟᱹᱰᱤ ᱱᱟᱯᱟᱭ ᱥᱟᱺᱦᱤᱡ ᱵᱤᱱ ᱞᱟᱹᱭ ᱠᱮᱫᱟ᱾ ᱢᱤᱢᱤᱫᱴᱮᱱ ᱪᱤᱡᱽ ᱨᱮᱱᱟᱜ ᱢᱤᱢᱤᱫᱴᱮᱱ ᱯᱷᱩᱴᱟᱹ ᱥᱟᱺᱦᱤᱡ ᱟᱵᱮᱱ ᱠᱟᱛᱷᱟ ᱵᱮᱱ ᱫᱚᱦᱚ ᱠᱮᱜᱼᱟ, ᱚᱱᱟ ᱞᱟᱹᱜᱤᱫ ᱛᱮ ᱟᱹᱰᱤ ᱟᱹᱰᱤ ᱟᱵᱮᱱ ᱜᱩᱱ ᱢᱟᱱᱟᱣ ᱥᱟᱨᱦᱟᱣ᱾ ᱟᱨ ᱱᱚᱝᱠᱟ ᱜᱮ ᱫᱤᱱᱟᱹᱢ ᱦᱤᱞᱳᱜ ᱜᱮ ᱱᱚᱣᱟ ᱛᱮᱦᱮᱧ ᱮᱡᱩᱠᱮᱥᱚᱱ ᱵᱟᱠᱷᱨᱟ ᱛᱮ ᱴᱚᱯᱤᱠ ᱡᱚ ᱛᱟᱦᱮᱸ ᱠᱟᱱᱟ, ᱱᱚᱣᱟ ᱵᱟᱠᱷᱨᱟ ᱫᱚ ᱟᱹᱞᱤᱧ ᱥᱯᱮᱥᱟᱞᱤ ᱱᱤᱭᱟᱹ ᱴᱚᱯᱤᱠ ᱞᱤᱧ ᱫᱚᱦᱚ ᱞᱮᱫᱟ ᱮᱭ ᱡᱚᱱᱱᱚ ᱛᱮ ᱠᱤ ᱛᱮᱦᱮᱧ ᱟᱵᱚ ᱥᱟᱱᱛᱟᱲ ᱥᱚᱢᱟᱡᱽ ᱨᱮ ᱥᱟᱹᱨᱤ ᱜᱮ ᱛᱮᱦᱮᱧ ᱥᱟᱱᱟᱢ ᱰᱮᱵᱷᱞᱚᱯ ᱦᱚᱲ ᱠᱚᱫᱚ ᱟᱹᱰᱤ ᱜᱮᱵᱚ ᱰᱮᱵᱷᱞᱚᱯ ᱠᱟᱫᱟ, ᱵᱟᱝ ᱰᱮᱵᱷᱞᱚᱯ ᱦᱚᱲ ᱠᱚᱫᱚ ᱱᱤᱛᱚᱜ ᱨᱮᱦᱚᱸ ᱟᱹᱰᱤ ᱜᱮ ᱛᱟᱭᱱᱚᱢ ᱨᱮ ᱢᱮᱱᱟᱜ ᱵᱚᱱᱟ᱾ ᱟᱨ ᱱᱤᱛᱚᱜ ᱨᱮ ᱟᱵᱚᱨᱮᱱ, ᱟᱵᱚ ᱥᱟᱶᱛᱟ ᱨᱮᱱᱟᱜ ᱮᱡᱩᱠᱮᱥᱚᱱ ᱫᱚ ᱚᱱᱠᱟ ᱫᱚ ᱵᱟᱝ ᱰᱮᱵᱷᱞᱚᱯ ᱠᱟᱱᱟ ᱡᱟᱦᱟᱸ ᱥᱮᱪᱪᱷᱟᱱᱤᱠ ᱥᱛᱚᱨ ᱦᱳᱱᱟ ᱪᱟᱦᱤᱭᱮ᱾ ᱢᱤᱫᱴᱮᱱ ᱯᱟᱸᱪᱣᱤ ᱚᱱᱩᱥᱩᱪᱤ ᱨᱮᱱᱟᱜ ᱪᱷᱮᱛᱨᱚ ᱠᱟᱱᱟ ᱟᱵᱚ ᱡᱷᱟᱲᱠᱷᱚᱸᱰ ᱯᱚᱱᱚᱛ᱾ ᱟᱵᱟᱨ ᱛᱮ ᱚᱱᱟ ᱢᱚᱫᱽᱫᱷᱮ ᱨᱮ ᱟᱵᱚ ᱟᱹᱰᱤ ᱜᱟᱱ ᱥᱚᱨᱠᱟᱨᱟᱜ ᱜᱚᱵᱷᱚᱨᱱᱢᱮᱱᱴ ᱯᱚᱞᱤᱥᱤ ᱢᱮᱱᱟᱜᱼᱟ, ᱮᱱᱨᱮᱦᱚᱸ ᱟᱵᱚᱣᱟᱜ ᱥᱟᱶᱛᱟ, ᱟᱵᱚᱣᱟᱜ ᱢᱟᱱᱮ ᱥᱤᱠᱷᱱᱟᱹᱛ ᱤᱱᱟᱹᱜ ᱵᱟᱝ ᱠᱚ ᱰᱮᱵᱷᱞᱚᱯ ᱫᱟᱲᱮ ᱟᱠᱟᱫᱟ᱾ ᱚᱱᱟ ᱦᱚᱛᱮᱡ ᱛᱮ ᱛᱮᱦᱮᱧ ᱱᱚᱣᱟ ᱥᱯᱮᱥᱟᱞ ᱟᱹᱞᱤᱧ ᱯᱟᱦᱴᱟ ᱠᱷᱚᱱ ᱴᱚᱯᱤᱠ ᱫᱚᱦᱚ ᱦᱩᱭ ᱞᱮᱱᱟ᱾ ᱟᱹᱰᱤ ᱟᱹᱰᱤ ᱥᱟᱨᱦᱟᱣ ᱟᱵᱮᱱ᱾